ᱜᱩᱡᱽᱨᱟᱴ ᱨᱮᱱᱟᱜ ᱟᱦᱢᱮᱫᱟᱵᱟᱫᱽ ᱥᱟᱭᱮᱱᱥ ᱥᱤᱴᱤ ᱨᱮ ᱨᱳᱵᱳᱴᱤᱠᱥ ᱜᱮᱞᱟᱨᱤ ᱟᱨ ᱱᱮᱪᱟᱨ ᱯᱟᱨᱠ ᱮ ᱩᱰᱷᱟᱹᱣ ᱥᱟᱹᱜᱩᱱᱟ ᱯᱤᱮᱢ ᱱᱚᱨᱮᱱᱫᱨᱚ ᱢᱳᱫᱤ ᱛᱮᱦᱮᱧ 4:30 ᱵᱟᱡᱟᱜ ᱚᱠᱛᱚ᱾ ᱠᱳᱨᱳᱱᱟ ᱟᱡᱟᱨ ᱨᱮᱱᱟᱜ ᱠᱷᱚᱵᱚᱨ ᱦᱟᱛᱟᱣ ᱞᱟᱹᱜᱤᱫ ᱛᱮᱦᱮᱧ ᱯᱤᱮᱢ ᱱᱚᱨᱮᱱᱫᱨᱚ ᱢᱳᱫᱤ ᱛᱩᱨᱩᱭ ᱜᱚᱴᱟᱝ ᱯᱚᱱᱚᱛ ᱨᱮᱱ ᱥᱤᱮᱢ ᱠᱚ ᱥᱟᱶ ᱵᱷᱟᱨᱪᱩᱣᱟᱞ ᱢᱤᱴᱤᱝ ᱟᱭ᱾ ᱢᱚᱢᱚᱛᱟ ᱵᱟᱱᱟᱨᱡᱤ ᱥᱚᱝᱥᱚᱫ ᱢᱚᱱᱛᱷᱚᱱ ᱥᱚᱛᱨᱚ ᱠᱟᱹᱢᱤᱦᱚᱨᱟ ᱪᱟᱞᱟᱜ ᱚᱠᱛᱚ ᱫᱤᱞᱞᱤᱭ ᱪᱟᱞᱟᱜᱼᱟ᱾ 25 ᱡᱩᱞᱟᱭ ᱦᱤᱞᱳᱜ ᱫᱤᱞᱞᱤ ᱨᱮ ᱠᱚᱝᱜᱨᱮᱥ ᱢᱩᱠᱷᱤᱭᱟᱹ ᱥᱳᱱᱤᱭᱟ ᱜᱟᱱᱫᱷᱤ ᱟᱨ ᱮᱱᱥᱤᱯᱤ ᱱᱮᱛᱟ ᱥᱚᱨᱚᱫ ᱯᱟᱣᱟᱨ ᱥᱟᱞᱟᱜ ᱦᱚᱸᱭ ᱧᱟᱯᱟᱢ ᱫᱟᱲᱮᱭᱟᱜᱼᱟ᱾ আপনারা জানেন যে সেন্ট্রাল গভর্নমেন্ট এটার জন্য 30,000 কোটি টাকা বাজেট রেখে বলেছিল, দীর্ঘদিন অপেক্ষা করার পর যে ভ্যাকসিনটা আমরা দেবো, সেন্ট্রাল গভর্নমেন্টের টাকায় আসবে। পিএম কেয়ার টেয়ার অনেক টাকা তুলেছে, কিন্তু ভ্যাকসিন আমরা ঠিকমতো পাচ্ছি না। প্রয়োজন আমার 14 কোটি, অথচ আজ পর্যন্ত আমরা পেয়েছি মাত্র 2.12 ক্রোর। ᱰᱮᱢᱳᱠᱨᱮᱴᱤᱠ ᱫᱤᱥᱚᱢ ᱨᱮᱦᱚᱸ ᱛᱟᱞᱢᱟ ᱥᱚᱨᱠᱟᱨ ᱪᱟᱹᱥᱤ ᱠᱚᱣᱟᱜ ᱠᱟᱛᱷᱟ ᱵᱟᱭ ᱟᱸᱡᱚᱢ ᱮᱫᱟ, ᱞᱟᱹᱭ ᱠᱮᱫᱟᱭ ᱨᱟᱠᱮᱥ ᱴᱤᱠᱟᱭᱮᱛ᱾ जो घटनाएं हरियाणा में हो रही है, खास करके हिसार की जो घटनाएं हैं, उसमें जिस तरह से हरियाणा की सरकार मुकदमे दर्ज कर रही है देशद्रोह के, आंदोलन करना देशद्रोह के मुकदमों में नहीं आता। ᱢᱤᱫᱴᱟᱝ ᱯᱟᱠᱤᱥᱛᱟᱱᱤ ᱡᱟᱥᱩᱥ ᱠᱚ ᱮᱨᱮᱥᱴ ᱟᱠᱟᱫᱮᱭᱟ ᱫᱤᱞᱞᱤ ᱠᱨᱟᱭᱤᱢ ᱵᱨᱟᱧᱪ᱾ ᱡᱟᱥᱩᱥ ᱫᱚ ᱤᱱᱰᱤᱭᱟᱱ ᱯᱷᱟᱹᱫ ᱠᱚᱣᱟᱜ ᱰᱚᱠᱩᱢᱮᱱᱴᱥ ᱯᱟᱠᱤᱥᱛᱟᱱ ᱵᱷᱮᱡᱟ ᱨᱮᱱᱟᱜ ᱛᱟᱠ ᱨᱮᱭ ᱛᱟᱦᱮᱸ ᱠᱟᱱᱟ᱾ ᱢᱚᱦᱟᱨᱟᱥᱴᱨᱚ ᱨᱮᱱᱟᱜ ᱢᱩᱢᱵᱟᱭ ᱟᱨ ᱛᱷᱟᱱᱮ ᱨᱮ ᱦᱚᱞᱟ ᱧᱤᱫᱟᱹ ᱠᱷᱚᱱ ᱟᱹᱰᱤ ᱡᱟᱹᱥᱛᱤ ᱫᱟᱜ ᱮ ᱡᱟᱹᱲᱤ ᱟᱠᱟᱫᱟ᱾ ᱚᱱᱟ ᱠᱷᱟᱹᱛᱤᱨ ᱦᱚᱨ ᱰᱟᱦᱟᱨ ᱨᱮ ᱟᱹᱰᱤ ᱡᱟᱹᱥᱛᱤ ᱫᱟᱜ ᱛᱚᱸᱵᱟ ᱟᱠᱟᱱᱟ᱾ ᱫᱤᱥᱚᱢ ᱨᱮ ᱠᱳᱨᱳᱱᱟ ᱟᱡᱟᱨ ᱨᱮᱱᱟᱜ ᱞᱮᱠᱷᱟ ᱟᱨᱦᱚᱸ ᱵᱟᱹᱲᱛᱤ ᱤᱫᱤᱜ ᱠᱟᱱᱟ᱾ 24 ᱴᱟᱲᱟᱝ ᱢᱩᱫᱽᱨᱮ 38,949 ᱜᱚᱴᱟᱝ ᱦᱚᱲ ᱠᱚ ᱥᱤᱵᱚᱲ ᱦᱚᱪᱚ ᱟᱠᱟᱱᱟ ᱟᱨ 542 ᱜᱚᱴᱟᱝ ᱦᱚᱲ ᱠᱚ ᱜᱚᱡ ᱜᱩᱨ ᱟᱠᱟᱱᱟ᱾ ᱯᱩᱱᱭᱟᱹ ᱱᱟᱠᱥᱟᱞᱤ ᱡᱷᱟᱲᱠᱷᱚᱸᱰ ᱥᱤᱢᱰᱮᱸᱜᱟ ᱯᱩᱞᱤᱥ ᱜᱤᱨᱫᱟᱹ ᱵᱤᱨ ᱠᱷᱚᱱ ᱠᱚ ᱮᱨᱮᱥᱴ ᱟᱠᱟᱫ ᱠᱚᱣᱟ᱾ ᱥᱟᱶᱛᱮ ᱟᱹᱰᱤ ᱜᱟᱱ ᱦᱟᱹᱛᱤᱭᱟᱨ ᱦᱚᱸᱠᱚ ᱡᱚᱵᱛ ᱟᱠᱟᱫᱟ᱾ ᱳᱰᱤᱥᱟ ᱨᱮᱱᱟᱜ ᱢᱚᱭᱩᱨᱵᱷᱚᱸᱡᱽ ᱨᱮ 18 ᱜᱚᱴᱟᱝ ᱵᱤᱨ ᱦᱟᱹᱛᱤ ᱡᱚᱢᱟᱜ ᱯᱟᱱᱛᱮ ᱞᱟᱹᱜᱤᱫ ᱠᱚᱨᱚᱧᱡᱤᱭᱟ ᱨᱮᱱᱟᱜ ᱟᱹᱛᱩ ᱨᱮᱠᱚ ᱵᱚᱞᱚ ᱟᱠᱟᱱᱟ᱾ ᱡᱷᱟᱲᱠᱷᱚᱸᱰ ᱠᱳᱰᱟᱨᱢᱟ ᱨᱮ ᱢᱤᱫ ᱥᱚᱨᱠᱟᱨᱤ ᱥᱠᱩᱞ ᱨᱮ ᱵᱮᱟᱭᱤᱱᱤ ᱞᱮᱠᱟᱛᱮ ᱯᱟᱹᱣᱨᱟᱹ ᱠᱚ ᱵᱮᱱᱟᱣᱮᱫ ᱠᱟᱱ ᱛᱟᱦᱮᱸᱫ᱾ ᱟᱵᱜᱟᱨᱤ ᱵᱤᱵᱷᱟᱜᱽ ᱟᱨ ᱯᱩᱞᱤᱥ ᱚᱸᱰᱮ ᱨᱮᱰ ᱠᱟᱛᱮ ᱵᱮᱟᱭᱤᱱᱤ ᱯᱟᱹᱣᱨᱟᱹ ᱠᱚ ᱡᱚᱵᱛ ᱠᱮᱫᱟ ᱟᱨ ᱢᱤᱫ ᱦᱚᱲ ᱠᱚ ᱮᱨᱮᱥᱴ ᱟᱠᱟᱫᱮᱭᱟ᱾